ᱥᱟᱱᱟᱢ ᱜᱟᱛᱮ ᱠᱚ ᱡᱚᱦᱟᱨ, ᱤᱧ ᱜᱮ ᱥᱩᱵᱷᱟᱥ ᱟᱨ ᱦᱟᱸᱥᱫᱟ ᱞᱟᱭᱤᱵᱷ ᱤᱭᱩᱴᱩᱵᱽ ᱪᱮᱱᱮᱞ ᱨᱮ ᱟᱛᱟᱝ ᱫᱟᱨᱟᱢ ᱯᱮᱭᱟ᱾ ᱛᱚᱵᱮ ᱜᱟᱛᱮ ᱠᱚ, ᱛᱮᱦᱮᱧᱟᱜ ᱱᱟᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱫᱚ ᱟᱹᱰᱤ ᱤᱱᱴᱟᱨᱮᱥᱴᱤᱝ ᱵᱷᱤᱰᱤᱭᱳ ᱠᱟᱱᱟ, ᱪᱮᱫᱟᱜ ᱥᱮ ᱢᱤᱫᱴᱮᱱ ᱟᱵᱚ ᱚᱱᱠᱟᱱ ᱯᱞᱮᱴᱯᱷᱚᱨᱢ ᱵᱟᱵᱚᱫ ᱛᱮᱧ ᱞᱟᱹᱭ ᱟᱯᱮ ᱠᱟᱱᱟ, ᱡᱟᱦᱟᱸ ᱨᱮ ᱟᱵᱚ ᱥᱟᱱᱛᱷᱟᱞᱤ ᱯᱷᱤᱞᱢ, ᱱᱟᱣᱟ ᱱᱟᱣᱟ ᱥᱟᱱᱛᱷᱟᱞᱤ ᱯᱷᱤᱞᱢ ᱵᱚ ᱚᱲᱟᱜ ᱨᱮ ᱫᱩᱲᱩᱵ ᱠᱟᱛᱮ ᱜᱮᱵᱚᱱ ᱧᱮᱞ ᱫᱟᱲᱮᱭᱟᱜᱼᱟ᱾ ᱦᱳᱭ ᱜᱟᱛᱮ ᱠᱚ, ᱱᱚᱣᱟ ᱫᱚ ᱥᱟᱹᱨᱤ ᱠᱟᱛᱷᱟ ᱠᱟᱱ ᱜᱮᱭᱟ ᱡᱮ ᱟᱵᱚ ᱚᱲᱟᱜ ᱨᱮ ᱫᱩᱲᱩᱵ ᱠᱟᱛᱮ ᱜᱮ ᱱᱟᱣᱟ ᱱᱟᱣᱟ ᱡᱟᱦᱟᱸ ᱥᱟᱱᱛᱷᱟᱞᱤ ᱯᱷᱤᱞᱢ ᱛᱩᱫᱩᱜ ᱠᱟᱱᱟ, ᱡᱮᱢᱚᱱ ᱡᱮ ᱜᱟᱞᱣᱟᱱ ᱵᱤᱨ, ᱥᱮᱨᱢᱟ ᱯᱟᱹᱨᱤ, ᱥᱟᱠᱟᱢ ᱚᱨᱮᱡ, ᱡᱟᱦᱟᱱᱟᱜ ᱜᱮ ᱚᱱᱠᱟᱱ ᱯᱷᱤᱞᱢ ᱵᱚᱱ ᱧᱮᱞ ᱧᱟᱢ ᱮᱫᱟ᱾ ᱜᱟᱛᱮ ᱠᱚ, ᱚᱱᱟ ᱠᱚ ᱥᱟᱱᱟᱢ ᱱᱟᱣᱟ ᱱᱟᱣᱟ ᱥᱟᱱᱛᱷᱟᱞᱤ ᱯᱷᱤᱞᱢ ᱟᱵᱚ ᱚᱲᱟᱜ ᱨᱮ ᱫᱩᱲᱩᱵ ᱠᱟᱛᱮ ᱢᱳᱵᱟᱭᱤᱞ ᱨᱮᱵᱚᱱ ᱧᱮᱞ ᱫᱟᱲᱮᱭᱟᱜᱼᱟ᱾ ᱦᱳᱭ ᱜᱟᱛᱮ ᱠᱚ, ᱟᱨ ᱱᱚᱣᱟ ᱫᱚ ᱟᱵᱚ ᱵᱚᱱ ᱧᱮᱞ ᱫᱟᱲᱮᱭᱟᱜᱼᱟ ᱢᱤᱫᱴᱮᱱ ᱮᱯᱞᱤᱠᱮᱥᱚᱱ ᱦᱚᱛᱮᱡ ᱛᱮ, ᱟᱨ ᱚᱱᱟ ᱮᱯᱞᱤᱠᱮᱥᱚᱱ ᱨᱮᱱᱟᱜ ᱧᱩᱛᱩᱢ ᱫᱚ ᱠᱟᱱᱟ SKL ᱯᱷᱞᱤᱠᱥ᱾ ᱜᱟᱛᱮ ᱠᱚᱧ ᱞᱟᱹᱭ ᱟᱯᱮ ᱡᱮ ᱱᱚᱣᱟ ᱮᱯᱞᱤᱠᱮᱥᱚᱱ ᱫᱚ ᱥᱟᱱᱛᱷᱟᱞᱤ ᱯᱷᱤᱞᱢ ᱞᱟᱹᱜᱤᱫ ᱛᱮ OTT platform ᱞᱮᱠᱟ ᱦᱮᱡ ᱟᱠᱟᱱᱟ᱾ ᱦᱩᱭ ᱫᱟᱲᱮᱭᱟᱜᱼᱟ ᱜᱟᱛᱮ ᱠᱚ, ᱟᱹᱰᱤ ᱜᱟᱱ ᱦᱚᱲ OTT platform ᱵᱟᱵᱚᱫ ᱛᱮ ᱵᱟᱵᱚᱱ ᱵᱟᱲᱟᱭᱟ, ᱛᱚ ᱚᱱᱟᱧ ᱞᱟᱹᱭ ᱟᱯᱮᱭᱟ ᱡᱮ ᱜᱟᱛᱮ ᱠᱚ, OTT platform ᱫᱚ ᱚᱱᱠᱟᱱ ᱯᱞᱮᱴᱯᱷᱚᱨᱢ ᱠᱟᱱᱟ ᱡᱟᱦᱟᱸ ᱫᱚ ᱚᱲᱟᱜ ᱨᱮ ᱫᱩᱲᱩᱵ ᱠᱟᱛᱮ ᱜᱮ ᱟᱵᱚ ᱱᱟᱣᱟ ᱱᱟᱣᱟ ᱣᱮᱵ ᱥᱤᱨᱤᱡᱽ, ᱯᱷᱤᱞᱢ ᱵᱚᱱ ᱢᱮᱱ ᱫᱟᱲᱮᱭᱟᱜᱼᱟ, ᱯᱷᱤᱨ ᱡᱟᱦᱟᱱᱟᱜ ᱠᱚ ᱵᱷᱤᱰᱤᱭᱳᱡᱽ ᱠᱚ, ᱡᱟᱦᱟᱸ ᱫᱚ ᱟᱵᱚ ᱦᱚᱞ ᱨᱮ, ᱡᱮᱢᱚᱱ ᱡᱮ ᱜᱟᱛᱮ ᱠᱚ ᱵᱟᱲᱟᱭ ᱜᱮᱭᱟᱵᱚᱱ, ᱯᱩᱭᱞᱩ ᱫᱚ ᱡᱟᱦᱟᱱᱟᱜ ᱯᱷᱤᱞᱢ ᱜᱮ ᱞᱟᱜᱟᱜ ᱛᱟᱦᱮᱱᱟ ᱦᱚᱞ ᱨᱮ, ᱟᱨ ᱜᱟᱛᱮ ᱠᱚ ᱚᱱᱟ ᱛᱟᱭᱚᱢ ᱦᱚᱞ ᱠᱮ ᱵᱟᱫ ᱫᱚ ᱞᱟᱜᱟᱜ ᱛᱟᱦᱮᱱᱟ OTT platform ᱨᱮ, ᱡᱟᱦᱟᱸ ᱵᱚᱱ ᱢᱮᱱ ᱫᱟᱲᱮᱭᱟᱜᱼᱟ ᱢᱤᱫᱴᱮᱱ ᱮᱯᱞᱤᱠᱮᱥᱚᱱ ᱥᱮ ᱣᱮᱵᱥᱟᱭᱤᱴ ᱵᱚᱱ ᱢᱮᱱ ᱫᱟᱲᱮᱭᱟᱜᱼᱟ, ᱚᱱᱠᱟᱱᱟᱜ ᱯᱞᱮᱴᱯᱷᱚᱨᱢ ᱠᱚᱨᱮ ᱞᱟᱜᱟᱜ ᱛᱟᱦᱮᱱᱟ᱾ ᱜᱟᱛᱮ ᱠᱚ ᱡᱮᱢᱚᱱ ᱵᱚᱱ ᱟᱸᱡᱚᱢ ᱵᱟᱲᱟ ᱟᱠᱟᱫ ᱜᱮᱭᱟ, ᱡᱟᱦᱟᱸ ᱫᱚ ᱵᱚᱞᱤᱣᱩᱰ ᱞᱮᱵᱮᱞ ᱥᱮ ᱵᱚᱱ ᱢᱮᱱ ᱫᱟᱲᱮᱭᱟᱜᱼᱟ ᱦᱚᱞᱤᱣᱩᱰ ᱞᱮᱵᱮᱞ, ᱡᱟᱦᱟᱸ ᱫᱚᱵᱚᱱ ᱢᱮᱱ ᱫᱟᱲᱮᱭᱟᱜᱼᱟ ᱦᱤᱱᱫᱤ ᱠᱚᱨᱮᱱᱟᱜ ᱯᱞᱮᱴᱯᱷᱚᱨᱢ, OTT platform ᱡᱟᱦᱟᱸ ᱫᱚ ᱠᱟᱱᱟ ᱳᱵᱷᱟᱨᱚᱞ ᱣᱟᱨᱞᱰ ᱨᱮ, ᱤᱱᱰᱤᱭᱟ ᱨᱮᱱᱟᱜ ᱵᱚᱱ ᱢᱮᱱ ᱫᱟᱲᱮᱭᱟᱜᱼᱟ, ᱡᱟᱦᱟᱸ ᱡᱮ ᱱᱮᱴᱯᱷᱞᱤᱠᱥ, ᱟᱢᱟᱡᱚᱱ ᱯᱨᱟᱭᱤᱢ, ᱱᱚᱣᱟ ᱠᱚ ᱢᱤᱫᱴᱮᱱ OTT platform ᱠᱟᱱᱟ, ᱥᱮ ᱦᱚᱴᱥᱴᱟᱨ, ᱱᱚᱣᱟ ᱠᱚ ᱟᱵᱚᱣᱟᱜ ᱢᱳᱵᱟᱭᱤᱞ ᱨᱮ ᱢᱮᱱᱟᱜ ᱟᱠᱟᱫᱟ᱾ ᱚᱱᱟ ᱠᱚᱫᱚ ᱢᱤᱫᱴᱮᱱ OTT platform ᱠᱟᱱᱟ᱾ ᱛᱚ ᱱᱚᱝᱠᱟ ᱜᱮ ᱜᱟᱛᱮ ᱠᱚ ᱟᱵᱚᱣᱟᱜ ᱥᱟᱱᱛᱷᱟᱞᱤ ᱤᱱᱰᱟᱥᱴᱨᱤ ᱞᱟᱹᱜᱤᱫ ᱦᱚᱸ ᱢᱤᱫᱴᱮᱱ ᱯᱞᱮᱴᱯᱷᱚᱨᱢ ᱠᱚ ᱟᱹᱜᱩ ᱟᱠᱟᱫ ᱛᱟᱵᱚᱱᱟ, ᱡᱟᱦᱟᱸ ᱧᱩᱛᱩᱢ ᱫᱚ ᱠᱟᱱᱟ SKL ᱯᱷᱞᱤᱠᱥ᱾ ᱟᱨ ᱜᱟᱛᱮ ᱠᱚ ᱟᱹᱰᱤ ᱨᱟᱹᱥᱠᱟᱹ ᱨᱮᱱᱟᱜ ᱠᱟᱛᱷᱟ, ᱡᱟᱦᱟᱸ ᱱᱚᱣᱟ SKL ᱯᱷᱞᱤᱠᱥ ᱠᱟᱱᱟ, ᱱᱚᱣᱟ ᱫᱚ ᱟᱵᱚ ᱢᱳᱵᱟᱭᱤᱞ ᱨᱮ ᱟᱥᱟᱱᱤ ᱛᱮ ᱯᱞᱮ ᱥᱴᱳᱨ ᱨᱮᱵᱚᱱ ᱧᱮᱞ ᱫᱟᱲᱮᱭᱟᱜᱼᱟ᱾ ᱟᱵᱚᱣᱟᱜ ᱢᱳᱵᱟᱭᱤᱞ ᱨᱮᱱᱟᱜ ᱡᱟᱦᱟᱸ ᱯᱞᱮ ᱥᱴᱳᱨ ᱮᱯᱞᱤᱠᱮᱥᱚᱱ ᱠᱟᱱᱟ, ᱚᱱᱟ ᱨᱮᱵᱚᱱ ᱧᱟᱢ ᱫᱟᱲᱮᱭᱟᱜᱼᱟ᱾ ᱟᱨ ᱚᱱᱟ ᱠᱷᱚᱱ ᱰᱟᱣᱩᱱᱞᱳᱰ ᱠᱟᱛᱮ ᱟᱵᱚ ᱚᱱᱟᱨᱮ ᱱᱟᱯᱟᱭ ᱠᱷᱚᱱ ᱱᱟᱯᱟᱭ ᱱᱟᱣᱟ ᱱᱟᱣᱟ ᱥᱟᱱᱛᱷᱟᱞᱤ ᱯᱷᱤᱞᱢ ᱵᱚᱱ ᱧᱮᱞ ᱫᱟᱲᱮᱭᱟᱜᱼᱟ᱾ ᱡᱮᱢᱚᱱ ᱡᱮ ᱱᱤᱛᱚᱜ ᱫᱚ ᱚᱱᱟᱨᱮ ᱢᱤᱫ ᱵᱟᱨᱭᱟ ᱯᱷᱤᱞᱢ ᱜᱮ ᱦᱟᱸᱜ ᱢᱮᱱᱟᱜᱼᱟ, ᱡᱮᱭᱥᱮ ᱥᱟᱶᱛᱟ ᱥᱩᱫᱷᱟᱹᱱᱤᱭᱟᱹ, ᱚᱱᱠᱟᱱᱟᱜ ᱯᱷᱤᱞᱢ ᱢᱮᱱᱟᱜᱼᱟ ᱢᱤᱫ ᱵᱟᱨᱭᱟ᱾ ᱛᱚ ᱦᱤᱡᱩᱜ ᱫᱤᱱ ᱨᱮ, ᱟᱜᱟᱢ ᱫᱤᱱ ᱨᱮ ᱦᱟᱸᱜ ᱵᱚᱱ ᱧᱮᱞᱟ ᱱᱚᱣᱟ ᱯᱞᱮᱴᱯᱷᱚᱨᱢ ᱨᱮ, ᱱᱚᱣᱟ SKL ᱯᱷᱞᱤᱠᱥ ᱨᱮ, ᱚᱱᱟᱨᱮ ᱟᱹᱰᱤ ᱱᱟᱯᱟᱭ ᱱᱟᱯᱟᱭ ᱥᱟᱱᱛᱷᱟᱞᱤ ᱯᱷᱤᱞᱢ ᱟᱹᱜᱩ ᱨᱮᱱᱟᱜ ᱠᱚ ᱠᱩᱨᱩᱢᱩᱴᱩ ᱟᱠᱟᱫ ᱛᱟᱵᱚᱱᱟ ᱟᱨ ᱟᱜᱟᱢ ᱫᱤᱱ ᱨᱮᱵᱚᱱ ᱧᱮᱞ ᱧᱟᱢ ᱫᱟᱲᱮᱭᱟᱜᱼᱟ᱾ ᱛᱚ ᱜᱟᱛᱮ ᱠᱚ, ᱠᱟᱱᱟ ᱥᱮ ᱤᱱᱴᱟᱨᱮᱥᱴᱤᱝ ᱠᱟᱛᱷᱟ? ᱪᱮᱫᱟᱜ ᱥᱮ ᱟᱵᱚ ᱱᱤᱛ ᱦᱟᱹᱵᱤᱡ ᱛᱮ ᱫᱚ ᱡᱟᱦᱟᱱᱟᱜ ᱥᱟᱱᱛᱷᱟᱞᱤ ᱯᱷᱤᱞᱢ ᱜᱮᱵᱚᱱ ᱧᱮᱞ ᱛᱟᱦᱮᱱᱟ, ᱛᱚ ᱚᱱᱟ ᱫᱚ ᱦᱚᱞ ᱨᱮᱜᱮ ᱵᱚᱱ ᱧᱮᱞ ᱛᱟᱦᱮᱱᱟ ᱟᱨ ᱚᱱᱟ ᱛᱟᱭᱚᱢ ᱤᱭᱩᱴᱩᱵᱽ ᱠᱚᱨᱮ ᱜᱮᱵᱚᱱ ᱧᱮᱞ ᱛᱟᱦᱮᱱᱟ᱾ ᱪᱮᱫᱟᱜ ᱥᱮ ᱟᱵᱚ ᱥᱟᱱᱛᱷᱟᱞᱤ ᱯᱷᱤᱞᱢ ᱦᱚᱞ ᱨᱮ ᱧᱮᱞ ᱞᱟᱹᱜᱤᱫ, ᱜᱟᱛᱮ ᱠᱚ ᱵᱟᱲᱟᱭ ᱜᱮᱭᱟᱵᱚᱱ, ᱥᱤᱱᱮᱢᱟ ᱦᱚᱞ ᱨᱮ ᱢᱩᱵᱷᱤ ᱧᱮᱞ ᱞᱟᱹᱜᱤᱫ ᱫᱚ ᱛᱷᱚᱲᱟ ᱜᱟᱱ ᱫᱚ ᱮᱴᱠᱮᱴᱚᱬᱮ ᱦᱩᱭᱩᱜ ᱛᱟᱵᱚᱱ ᱛᱟᱦᱮᱱᱟ᱾ ᱪᱮᱫᱟᱜ ᱥᱮ ᱡᱩᱫᱤ ᱩᱲᱤᱥᱥᱟ ᱥᱮᱱᱟᱜ ᱯᱷᱤᱞᱢ ᱠᱟᱱᱟ, ᱛᱚ ᱟᱵᱚ ᱥᱟᱱᱛᱷᱟᱞ ᱯᱟᱨᱜᱟᱱᱟ ᱥᱮ ᱱᱚᱛᱮ ᱵᱚᱱ ᱢᱮᱱ ᱫᱟᱲᱮᱭᱟᱜᱼᱟ ᱫᱷᱟᱱᱵᱟᱫᱽ ᱠᱚᱨᱮ, ᱱᱚᱣᱟ ᱟᱵᱚ ᱟᱥᱯᱟᱥ ᱨᱮ ᱦᱩᱭ ᱫᱟᱲᱮᱭᱟᱜᱼᱟ ᱟᱹᱰᱤ ᱜᱟᱱ ᱡᱟᱭᱜᱟ ᱨᱮ ᱚᱱᱠᱟ ᱠᱤ ᱵᱟᱝ ᱞᱟᱜᱟᱜᱼᱟ, ᱡᱟᱦᱟᱸ ᱦᱚᱛᱮᱡ ᱛᱮ ᱟᱵᱚ ᱟᱹᱰᱤ ᱜᱟᱱ ᱯᱷᱤᱞᱢ ᱵᱟᱝᱵᱚᱱ ᱧᱮᱞ ᱧᱟᱢ ᱫᱟᱲᱮᱭᱟᱜ ᱛᱟᱦᱮᱱᱟ᱾ ᱥᱮ ᱟᱵᱚ ᱥᱮᱱᱟᱜ ᱯᱷᱤᱞᱢ ᱥᱮ ᱫᱩᱢᱠᱟ ᱥᱮᱱᱟᱜ ᱯᱷᱤᱞᱢ ᱟᱵᱚ ᱠᱚᱨᱮ ᱟᱹᱰᱤᱜᱟᱱ ᱡᱟᱭᱜᱟ ᱨᱮ ᱚᱱᱠᱟ ᱵᱟᱝ ᱞᱟᱜᱟᱜᱼᱟ, ᱡᱟᱦᱟᱸ ᱫᱚ ᱟᱵᱚ ᱚᱱᱟ ᱧᱮᱞ ᱞᱟᱹᱜᱤᱫ ᱡᱩᱫᱤ ᱦᱚᱞ ᱨᱮᱵᱚᱱ ᱧᱮᱞᱟ, ᱛᱚ ᱟᱵᱚ ᱚᱸᱰᱮ ᱜᱮ, ᱚᱱᱟ ᱡᱟᱭᱜᱟ ᱨᱮᱜᱮ, ᱚᱱᱟ ᱡᱟᱦᱟᱸ ᱠᱚᱨᱮ ᱞᱟᱜᱟᱣ ᱠᱟᱱᱟ, ᱚᱱᱟ ᱡᱟᱭᱜᱟ ᱨᱮᱜᱮ ᱥᱟᱺᱜᱤᱧ ᱥᱟᱺᱜᱤᱧ ᱪᱟᱞᱟᱣ ᱠᱟᱛᱮ ᱟᱵᱚ ᱚᱱᱟ ᱯᱷᱤᱞᱢ ᱵᱚᱱ ᱧᱮᱞ ᱫᱟᱲᱮᱭᱟᱜᱼᱟ ᱦᱚᱞ ᱨᱮ ᱡᱟᱦᱟᱸ ᱨᱮ ᱞᱟᱜᱟᱣ ᱠᱟᱱᱟ᱾ ᱢᱮᱱᱠᱷᱟᱱ ᱜᱟᱛᱮ ᱠᱚ, ᱱᱚᱣᱟ ᱡᱟᱦᱟᱸ SKL Flix ᱩᱰᱩᱠ ᱠᱟᱱᱟ, ᱱᱚᱣᱟ ᱯᱞᱮᱴᱯᱷᱚᱨᱢ, OTT platform, ᱱᱚᱣᱟ ᱨᱮ ᱟᱵᱚ ᱥᱟᱺᱜᱤᱧ ᱥᱟᱺᱜᱤᱧ ᱡᱟᱦᱟᱸ ᱠᱚᱨᱮ ᱜᱮᱠᱚ ᱵᱮᱱᱟᱣ ᱟᱠᱟᱫ ᱯᱷᱤᱞᱢ, ᱚᱱᱟ ᱠᱚ ᱟᱜᱟᱢ ᱫᱤᱱ ᱨᱮ ᱟᱵᱚ ᱢᱳᱵᱟᱭᱤᱞ ᱨᱮᱵᱚᱱ ᱧᱮᱞ ᱫᱟᱲᱮᱭᱟᱜᱼᱟ᱾ ᱦᱳᱭ ᱜᱟᱛᱮ ᱠᱚ, ᱢᱤᱫᱴᱮᱱ ᱮᱯᱞᱤᱠᱮᱥᱚᱱ ᱦᱚᱛᱮᱡ ᱛᱮ, ᱡᱟᱦᱟᱸ ᱧᱩᱛᱩᱢ ᱠᱟᱱᱟ SKL Flix, ᱱᱚᱣᱟ ᱨᱮ ᱟᱵᱚ ᱰᱟᱣᱩᱱᱞᱳᱰ ᱠᱟᱛᱮ ᱟᱵᱚ ᱢᱳᱵᱟᱭᱤᱞ ᱨᱮ ᱯᱟᱹᱦᱤᱞ ᱫᱚ ᱮᱠᱟᱣᱩᱱᱴ ᱵᱮᱱᱟᱣ ᱦᱩᱭᱩᱜ ᱛᱟᱵᱚᱱᱟ᱾ ᱛᱚᱵᱮ ᱜᱟᱛᱮ ᱠᱚ, ᱫᱮᱞᱟᱧ ᱞᱟᱹᱭ ᱟᱯᱮᱭᱟ ᱚᱱᱟ ᱨᱮ ᱮᱠᱟᱣᱩᱱᱴ ᱪᱮᱫ ᱞᱮᱠᱟ ᱵᱚᱱ ᱵᱮᱱᱟᱣᱟ, ᱟᱨ ᱮᱠᱟᱣᱩᱱᱴ ᱵᱮᱱᱟᱣ ᱠᱟᱛᱮ ᱚᱱᱟ ᱨᱮ ᱢᱩᱵᱷᱤ ᱪᱮᱫ ᱞᱮᱠᱟ ᱵᱚᱱ ᱧᱮᱞ ᱫᱟᱲᱮᱭᱟᱜᱼᱟ, ᱟᱨ ᱚᱱᱟ ᱨᱮ ᱛᱤᱱᱟᱹᱜ ᱯᱚᱭᱥᱟ ᱞᱟᱜᱟᱜᱼᱟ᱾ ᱜᱟᱛᱮ ᱠᱚ, ᱦᱩᱭ ᱫᱟᱲᱮᱭᱟᱜᱼᱟ SKL Flix ᱨᱮ ᱥᱟᱱᱛᱟᱞᱤ ᱯᱷᱤᱞᱢ ᱧᱮᱞ ᱞᱟᱹᱜᱤᱫ ᱛᱮ ᱛᱷᱚᱲᱟ ᱵᱚᱦᱩᱛ ᱴᱟᱠᱟ ᱞᱟᱜᱟᱜᱼᱟ᱾ ᱛᱚ ᱚᱱᱟ ᱫᱚ ᱡᱟᱦᱮᱨ ᱠᱟᱱᱟ, ᱞᱟᱜᱟᱜ ᱜᱮᱭᱟ ᱜᱟᱛᱮ ᱠᱚ, ᱪᱮᱫᱟᱜ ᱥᱮ ᱠᱩᱨᱩᱢᱩᱴᱩ ᱢᱮᱱᱟᱜ ᱟᱠᱟᱫ ᱛᱟᱠᱚᱣᱟ ᱯᱷᱤᱞᱢ ᱵᱮᱱᱟᱣ ᱨᱮ, ᱚᱱᱟ ᱞᱟᱹᱜᱤᱫ ᱫᱚᱠᱚ ᱦᱟᱛᱟᱣ ᱜᱮᱭᱟ᱾ ᱛᱚ ᱚᱱᱟ ᱨᱮ ᱦᱩᱭ ᱫᱟᱲᱮᱭᱟᱜᱼᱟ, ᱟᱵᱚ ᱢᱮᱱ ᱫᱟᱲᱮᱭᱟᱜᱼᱟ ᱵᱚᱱ ᱠᱚᱢᱯᱮᱨᱤᱡᱮᱱ, ᱡᱟᱦᱟᱸ ᱵᱚᱱ ᱢᱮᱱ ᱫᱟᱲᱮᱭᱟᱜᱼᱟ, ᱡᱟᱦᱟᱸ ᱢᱩᱵᱷᱤ ᱦᱚᱞ ᱨᱮ ᱪᱟᱞᱟᱣ ᱠᱟᱛᱮ ᱧᱮᱞ ᱠᱷᱚᱱ ᱫᱚ ᱱᱚᱣᱟ ᱨᱮᱫᱚ ᱥᱩᱵᱤᱫᱷᱟ ᱦᱩᱭᱩᱜᱼᱟ, ᱪᱮᱫᱟᱜ ᱥᱮ ᱟᱵᱚ ᱚᱲᱟᱜ ᱨᱮ ᱫᱩᱲᱩᱵ ᱠᱟᱛᱮ ᱵᱚᱱ ᱧᱮᱞᱟ᱾ ᱟᱨ ᱦᱩᱭ ᱫᱟᱲᱮᱭᱟᱜᱼᱟ ᱢᱩᱵᱷᱤ ᱦᱚᱞ ᱨᱮᱱᱟᱜ ᱴᱤᱠᱤᱴ ᱫᱟᱢ ᱫᱚ ᱵᱮᱥᱤ ᱜᱮᱭᱟ, ᱱᱚᱣᱟ ᱨᱮᱫᱚ ᱠᱚᱢ ᱛᱮᱵᱚᱱ ᱧᱟᱢᱟ᱾ ᱟᱨ ᱫᱚᱥᱟᱨ ᱠᱟᱛᱷᱟ, ᱡᱩᱫᱤ ᱢᱩᱵᱷᱤ ᱧᱮᱞ ᱵᱚᱱ ᱪᱟᱞᱟᱜ ᱠᱟᱱᱟ, ᱢᱟᱱ ᱞᱤᱭᱟ ᱥᱟᱺᱜᱤᱧ ᱨᱮ ᱞᱟᱜᱟᱣ ᱠᱟᱱᱟ, ᱱᱚᱰᱮ ᱟᱜᱟᱨ ᱱᱚᱰᱮ ᱫᱷᱟᱱᱵᱟᱫᱽ ᱠᱟᱱᱟ, ᱟᱨ ᱫᱷᱟᱱᱵᱟᱫᱽ ᱠᱷᱚᱱᱟᱜ ᱡᱩᱫᱤ ᱮᱴᱟᱜ ᱯᱚᱱᱚᱛ ᱵᱟᱝᱜᱟᱞ ᱵᱚᱱ ᱪᱟᱞᱟᱜᱼᱟ, ᱛᱚ ᱯᱟᱹᱦᱤᱞ ᱢᱟ ᱪᱚ ᱴᱟᱭᱤᱢ, ᱚᱠᱛᱚ ᱢᱟ ᱠᱷᱚᱨᱪᱟᱜ ᱛᱟᱵᱚᱱ ᱜᱮ᱾ ᱫᱚᱥᱟᱨ ᱠᱟᱛᱷᱟ ᱠᱟᱱᱟ, ᱚᱠᱛᱚ ᱥᱟᱶ ᱥᱟᱶᱛᱮ ᱯᱚᱭᱥᱟ ᱞᱟᱜᱟᱜᱼᱟ, ᱵᱷᱟᱲᱟ᱾ ᱢᱮᱱᱠᱷᱟᱱ ᱜᱟᱛᱮ ᱠᱚ, ᱡᱩᱫᱤ SKL ᱨᱮ ᱟᱵᱚ ᱥᱟᱱᱛᱟᱞᱤ ᱯᱷᱤᱞᱢ ᱵᱚᱱ ᱧᱮᱞᱟ, ᱛᱚ ᱠᱷᱟᱹᱞᱤ ᱚᱱᱟ ᱡᱟᱦᱟᱸ ᱛᱤᱱᱟᱹᱜ ᱚᱱᱟ ᱨᱮᱱᱟᱜ ᱨᱮᱱᱴ ᱠᱟᱱᱟ, ᱨᱮᱱᱴ ᱫᱟᱢ, ᱵᱷᱟᱲᱟ ᱮᱢ ᱦᱩᱭᱩᱜ ᱛᱟᱵᱚᱱᱟ, ᱡᱟᱦᱟᱸ ᱫᱚᱵᱚᱱ ᱢᱮᱱᱟ ᱨᱮᱱᱴ᱾ ᱟᱨ ᱚᱱᱟ ᱮᱢ ᱦᱚᱸ ᱟᱹᱰᱤ ᱟᱥᱟᱱ ᱜᱮᱭᱟ, ᱪᱮᱫᱟᱜ ᱥᱮ ᱜᱟᱛᱮ ᱠᱚ, ᱱᱤᱛᱚᱜ ᱡᱩᱜᱽ ᱨᱮᱫᱚ ᱡᱚᱛᱚ ᱦᱚᱲ ᱴᱷᱮᱱ ᱜᱩᱜᱚᱞ ᱯᱮ, ᱯᱷᱳᱱ ᱯᱮ, ᱯᱮᱴᱤᱮᱢ ᱱᱚᱣᱟ ᱵᱚᱱ ᱪᱟᱹᱞᱩᱭᱮᱫ ᱠᱟᱱ ᱜᱮᱭᱟ᱾ ᱚᱱᱟ ᱨᱮᱦᱚᱸ ᱜᱩᱜᱚᱞ ᱯᱮ, ᱯᱷᱳᱱ ᱯᱮ, ᱯᱮᱴᱤᱮᱢ, ᱚᱱᱟ ᱨᱮ ᱩᱱᱠᱩ ᱠᱚ ᱮᱢ ᱠᱟᱫᱟ ᱡᱟᱦᱟᱸ UPI number, ᱚᱱᱟ ᱨᱮ ᱯᱮᱰ ᱠᱟᱛᱮ ᱟᱵᱚ ᱚᱱᱟ ᱨᱮᱱᱟᱜ ᱥᱠᱨᱤᱱᱥᱚᱴ ᱡᱩᱫᱤ ᱵᱚᱱ ᱟᱯᱞᱳᱰᱟ ᱚᱱᱟ ᱨᱮ, ᱛᱚ ᱚᱱᱟ ᱨᱮ ᱮᱯᱨᱩᱵᱷ ᱵᱚᱱ ᱧᱟᱢᱟ ᱟᱨ ᱟᱵᱚᱣᱟᱜ ᱨᱤᱪᱟᱨᱡᱽ ᱦᱩᱭᱩᱜᱼᱟ᱾ ᱟᱨ ᱨᱤᱪᱟᱨᱡᱽ ᱠᱟᱛᱮ ᱟᱵᱚ ᱤᱡᱤᱞᱤ, ᱟᱹᱰᱤ ᱟᱥᱟᱱ ᱛᱮ ᱟᱵᱚ ᱚᱱᱟ ᱨᱮ ᱥᱟᱱᱛᱟᱞᱤ ᱯᱷᱤᱞᱢ ᱵᱚᱱ ᱧᱮᱞ ᱫᱟᱲᱮᱭᱟᱜᱼᱟ᱾ ᱛᱚ ᱜᱟᱛᱮ ᱠᱚ, ᱠᱟᱱᱟ ᱥᱮ ᱤᱱᱴᱟᱨᱮᱥᱴᱤᱝ ᱠᱟᱛᱷᱟ? ᱛᱚᱵᱮ ᱜᱟᱛᱮ ᱠᱚ, ᱫᱮᱞᱟ ᱵᱟᱝ ᱵᱚᱱ ᱞᱮᱴᱟ, ᱞᱚᱜᱚᱱ ᱛᱮ ᱟᱵᱚ ᱚᱱᱟ ᱮᱯᱞᱤᱠᱮᱥᱚᱱ ᱵᱚᱱ ᱰᱟᱣᱩᱱᱞᱳᱰᱟ᱾ ᱟᱵᱚᱣᱟᱜ ᱯᱞᱮ ᱥᱴᱳᱨ ᱨᱮ ᱢᱮᱱᱟᱜᱼᱟ, ᱟᱨ ᱯᱞᱮ ᱥᱴᱳᱨ ᱠᱷᱚᱱ ᱰᱟᱣᱩᱱᱞᱳᱰ ᱠᱟᱛᱮ ᱞᱚᱜᱚᱱ ᱛᱮ ᱟᱵᱚ ᱚᱱᱟ ᱨᱮ ᱮᱠᱟᱣᱩᱱᱴ ᱵᱚᱱ ᱵᱮᱱᱟᱣᱟ᱾ ᱛᱚᱵᱮ ᱜᱟᱛᱮ ᱠᱚ, ᱫᱮᱞᱟᱧ ᱞᱟᱹᱭ ᱯᱮᱭᱟ SKL Flix application ᱪᱮᱫ ᱞᱮᱠᱟ ᱨᱮᱵᱚᱱ ᱰᱟᱣᱩᱱᱞᱳᱰᱟ ᱟᱨ ᱚᱱᱟ ᱨᱮ ᱪᱮᱫ ᱞᱮᱠᱟ ᱨᱮ ᱟᱵᱚ ᱯᱷᱤᱞᱢ ᱵᱚᱱ ᱧᱮᱞ ᱫᱟᱲᱮᱭᱟᱜᱼᱟ᱾ ᱚᱱᱟ ᱞᱟᱹᱜᱤᱫ ᱟᱵᱚᱣᱟᱜ ᱢᱳᱵᱟᱭᱤᱞ ᱨᱮ ᱯᱞᱮ ᱥᱴᱳᱨ ᱮᱯᱞᱤᱠᱮᱥᱚᱱ ᱨᱮᱵᱚᱱ ᱪᱟᱞᱟᱜᱼᱟ ᱟᱨ ᱚᱸᱰᱮ ᱵᱚᱱ ᱚᱞᱟ SKL Flix᱾ ᱚᱱᱟ ᱚᱞ ᱠᱟᱛᱮ ᱚᱱᱟ ᱵᱚᱱ ᱥᱟᱨᱪᱟ᱾ ᱟᱨ ᱥᱟᱨᱪ ᱠᱟᱛᱮ ᱱᱚᱸᱰᱮ ᱵᱚᱱ ᱞᱟᱛᱟᱨ ᱥᱮᱫ ᱵᱚᱱ ᱪᱟᱞᱟᱜᱼᱟ, ᱱᱚᱸᱰᱮ ᱵᱚᱱ ᱧᱮᱞᱟ SKL Flix ᱟᱨ ᱚᱱᱟ ᱵᱚᱱ ᱤᱱᱥᱴᱚᱞᱟ᱾ ᱤᱱᱥᱴᱚᱞ ᱵᱚᱱ ᱣᱮᱴ ᱟᱵᱚᱱ ᱰᱟᱣᱩᱱᱞᱳᱰ ᱞᱟᱹᱜᱤᱫ᱾ ᱛᱚᱵᱮ ᱧᱮᱞ ᱠᱮᱫᱟ ᱵᱚᱱ ᱰᱟᱣᱩᱱᱞᱳᱰ ᱮᱱᱟ, ᱚᱸᱰᱮ ᱳᱯᱮᱱ ᱨᱮᱵᱚᱱ ᱠᱞᱤᱠᱟ᱾ ᱡᱮᱢᱚᱱ ᱜᱮ ᱳᱯᱮᱱ ᱨᱮᱵᱚᱱ ᱠᱞᱤᱠᱟ, ᱱᱚᱜᱼᱚ ᱱᱚᱝᱠᱟ ᱤᱱᱴᱟᱨᱯᱷᱮᱥ ᱵᱚᱱ ᱧᱮᱞ ᱧᱟᱢᱟ᱾ ᱛᱚ ᱱᱚᱰᱮ ᱱᱚᱣᱟ ᱠᱚᱱᱟ ᱨᱮ ᱪᱟᱞᱟᱣ ᱠᱟᱛᱮ ᱨᱮᱡᱤᱥᱴᱟᱨ ᱟᱵᱚᱱ᱾ ᱟᱨ ᱨᱮᱡᱤᱥᱴᱟᱨ ᱨᱮ ᱱᱚᱰᱮ ᱯᱮᱦᱞᱟ ᱤᱭᱩᱡᱟᱨ ᱱᱮᱢ ᱵᱚᱱ ᱰᱟᱞᱟᱣᱟ᱾ ᱤᱭᱩᱡᱟᱨ ᱱᱮᱢ ᱨᱮ ᱫᱷᱮᱭᱟᱱ ᱫᱚᱦᱚᱭ ᱛᱟᱵᱚᱱ ᱯᱮ, ᱱᱚᱰᱮ ᱥᱯᱮᱥ ᱵᱤᱪ ᱨᱮ ᱟᱞᱚᱯᱮ ᱞᱟᱜᱟᱣ ᱛᱟᱵᱚᱱᱟ᱾ ᱟᱨ ᱩᱥᱠᱮ ᱵᱟᱫ ᱯᱷᱤᱨ ᱤᱢᱮᱞ ᱟᱭᱰᱤ ᱵᱚᱱ ᱰᱟᱞᱟᱣᱟ, ᱯᱷᱤᱨ ᱱᱚᱰᱮ ᱯᱟᱥᱣᱟᱨᱰ, ᱟᱨ ᱯᱟᱥᱣᱟᱨᱰ ᱰᱟᱞᱟᱣ ᱠᱟᱛᱮ ᱱᱚᱰᱮ ᱢᱮᱞ ᱯᱷᱤᱢᱮᱞ ᱵᱚᱱ ᱥᱤᱞᱮᱠᱴᱟ᱾ ᱩᱥᱠᱮ ᱵᱟᱫ ᱱᱚᱰᱮ ᱮᱜᱽᱨᱤᱢᱮᱱᱴ ᱥᱤᱞᱮᱠᱴ ᱠᱟᱛᱮ ᱱᱚᱰᱮ ᱥᱟᱭᱤᱱ ᱟᱯ ᱟᱵᱚᱱ᱾ ᱥᱟᱭᱤᱱ ᱟᱯ ᱠᱟᱛᱮ ᱢᱩᱵᱷᱤ ᱵᱚᱱ ᱧᱮᱞ ᱫᱟᱲᱮᱭᱟᱜᱼᱟ᱾ ᱡᱮᱢᱚᱱ ᱡᱮ ᱱᱚᱰᱮ ᱢᱤᱫᱴᱮᱱ ᱢᱮᱱᱟᱜᱼᱟ ᱯᱷᱤᱞᱢ ᱥᱟᱱᱛᱷᱟ ᱥᱩᱫᱟᱱᱤ, ᱡᱩᱫᱤ ᱱᱚᱣᱟ ᱵᱚᱱ ᱧᱮᱞᱟ ᱛᱚ ᱚᱱᱟ ᱨᱮᱵᱚᱱ ᱠᱞᱤᱠᱟ᱾ ᱟᱨ ᱠᱞᱤᱠ ᱠᱟᱛᱮ ᱵᱚᱱ ᱧᱮᱞ ᱫᱟᱲᱮᱭᱟᱜ ᱠᱟᱱᱟ ᱱᱚᱣᱟ ᱨᱮᱱᱴ ᱞᱟᱜᱟᱜ ᱠᱟᱱᱟ 30 ᱴᱟᱠᱟ᱾ ᱨᱮᱱᱴ ᱮᱢ ᱞᱟᱹᱜᱤᱫ ᱛᱮ ᱟᱵᱚ ᱣᱟᱞᱮᱴ ᱨᱤᱪᱟᱨᱡᱽ ᱦᱩᱭᱩᱜ ᱛᱟᱵᱚᱱᱟ᱾ ᱚᱱᱟ ᱞᱟᱹᱜᱤᱫ ᱛᱮ ᱟᱵᱚ ᱣᱟᱞᱮᱴ ᱨᱮᱵᱚᱱ ᱠᱞᱤᱠᱟ᱾ ᱟᱨ ᱣᱟᱞᱮᱴ ᱨᱮ ᱠᱞᱤᱠ ᱠᱟᱛᱮ ᱱᱚᱜᱼᱚ ᱱᱤᱝᱠᱟᱹ ᱤᱱᱴᱟᱨᱯᱷᱮᱥ ᱦᱤᱡᱩᱜᱼᱟ᱾ ᱚᱱᱟᱨᱮ ᱟᱵᱚ ᱨᱮᱯᱞᱤᱱᱤᱥ ᱨᱮᱵᱚᱱ ᱠᱞᱤᱠᱟ᱾ ᱚᱱᱟ ᱛᱟᱭᱚᱢ ᱡᱟᱦᱟᱸ ᱛᱤᱱᱟᱹᱜ ᱜᱮ ᱨᱤᱪᱟᱨᱡᱽ ᱥᱟᱱᱟᱭᱮᱫ ᱵᱚᱱᱟ ᱤᱱᱟᱹᱜ ᱵᱚᱱ ᱚᱞᱟ, ᱡᱮᱢᱚᱱ ᱡᱮ 30 ᱴᱟᱠᱟ᱾ ᱟᱨ ᱚᱱᱟ ᱛᱟᱭᱚᱢ ᱚᱞ ᱠᱟᱛᱮ ᱨᱮᱯᱞᱤᱱᱤᱥ ᱨᱮ ᱠᱞᱤᱠ ᱠᱟᱛᱮ ᱯᱷᱤᱨ ᱛᱮ ᱵᱮᱝᱠ ᱴᱨᱟᱱᱥᱯᱷᱟᱨ ᱨᱮ ᱪᱟᱞᱟᱣ ᱠᱟᱛᱮ ᱧᱮᱞ ᱫᱟᱲᱮᱭᱟᱜᱼᱟ ᱵᱚᱱ ᱱᱚᱰᱮ UPI number. ᱱᱚᱣᱟ ᱨᱮ ᱪᱮᱛᱟᱱ ᱨᱮ ᱧᱮᱞᱚᱜ ᱠᱟᱱ UPI number ᱨᱮ ᱟᱯᱮ ᱯᱷᱳᱱᱯᱮ, ᱜᱩᱜᱩᱞ ᱯᱮ ᱟᱨ ᱵᱟᱝᱠᱷᱟᱱ ᱯᱮᱴᱤᱮᱢ ᱠᱷᱚᱱ ᱦᱚᱸᱯᱮ ᱯᱮ ᱫᱟᱲᱮᱭᱟᱜᱼᱟ᱾ ᱟᱨ UPI ᱨᱮ ᱯᱮ ᱠᱟᱛᱮ ᱯᱮᱢᱮᱱᱴ ᱨᱮᱱᱟᱜ ᱥᱠᱨᱤᱱᱥᱚᱴ ᱱᱚᱰᱮ ᱵᱚᱱ ᱟᱯᱞᱳᱰᱟ᱾ ᱟᱨ ᱟᱯᱞᱳᱰ ᱠᱟᱛᱮ ᱱᱚᱰᱮ ᱧᱮᱞᱟᱵᱚᱱ ᱡᱮᱢᱚᱱ ᱡᱮ ᱵᱨᱟᱣᱡᱟᱨ ᱨᱮ ᱠᱞᱤᱠ ᱠᱟᱛᱮ ᱱᱚᱝᱠᱟ ᱵᱚᱱ ᱟᱯᱞᱳᱰᱟ᱾ ᱡᱮᱥᱮ ᱥᱠᱨᱤᱱᱥᱚᱴ ᱤᱧᱤᱧ ᱦᱟᱛᱟᱣ ᱠᱟᱫᱟ, ᱧᱮᱞ ᱫᱟᱲᱮᱭᱟᱜᱼᱟ ᱯᱮ᱾ ᱟᱨ ᱱᱚᱰᱮ ᱟᱯᱞᱳᱰ ᱠᱟᱛᱮ ᱱᱚᱰᱮ ᱵᱚᱱ ᱯᱟᱵᱽᱞᱤᱥᱟ᱾ ᱡᱮᱢᱚᱱ ᱜᱮᱵᱚᱱ ᱯᱟᱵᱽᱞᱤᱥᱟ, ᱱᱚᱰᱮ ᱟᱵᱚ ᱠᱚᱱᱯᱷᱟᱨᱢᱮᱥᱚᱱ ᱢᱮᱥᱮᱡᱽ ᱦᱤᱡᱩᱜ ᱛᱟᱵᱚᱱᱟ, ᱱᱚᱜᱼᱚᱭ ᱱᱚᱰᱮ "Your request successfully"᱾ ᱚᱱᱟ ᱛᱟᱭᱚᱢ ᱡᱮᱢᱚᱱ ᱜᱮ ᱟᱯᱨᱩᱵᱷ ᱵᱚᱱ ᱧᱟᱢᱟ, ᱟᱵᱚᱣᱟᱜ ᱱᱳᱴᱤᱯᱷᱤᱠᱮᱥᱚᱱ ᱦᱤᱡᱩᱜᱼᱟ, ᱡᱮᱢᱚᱱ ᱡᱮ ᱱᱚᱜᱼᱚᱭ ᱱᱚᱰᱮ ᱧᱮᱞᱚᱜᱼᱟ᱾ ᱚᱱᱟ ᱛᱟᱭᱚᱢ ᱟᱵᱚ ᱢᱩᱵᱷᱤ ᱵᱚᱱ ᱧᱮᱞ ᱫᱟᱲᱮᱭᱟᱜᱼᱟ᱾ ᱡᱮᱭᱥᱮ ᱱᱚᱰᱮ ᱠᱞᱤᱠ ᱠᱟᱛᱮ ᱯᱷᱤᱨ ᱨᱮᱱᱴ ᱨᱮᱵᱚᱱ ᱠᱞᱤᱠᱟ, ᱯᱷᱤᱨ ᱡᱮᱢᱚᱱ ᱯᱟᱨᱪᱮᱡᱽ ᱨᱮᱱᱟᱜ ᱚᱯᱥᱮᱱ ᱦᱤᱡᱩᱜ ᱠᱟᱱᱟ, ᱯᱟᱨᱪᱮᱡᱽ ᱨᱮ ᱠᱞᱤᱠ ᱠᱟᱛᱮ ᱧᱮᱞ ᱫᱟᱲᱮᱭᱟᱜ ᱠᱟᱱᱟ ᱵᱚᱱ ᱯᱮᱢᱮᱱᱴ ᱥᱟᱠᱥᱮᱥᱯᱷᱩᱞᱤ ᱰᱟᱱ᱾ ᱟᱨ ᱚᱱᱟ ᱛᱟᱭᱚᱢ ᱟᱵᱚ ᱢᱩᱵᱷᱤ ᱵᱚᱱ ᱧᱮᱞ ᱫᱟᱲᱮᱭᱟᱜᱼᱟ᱾ ᱤᱧ ᱵᱩᱡᱷᱟᱹᱣ ᱠᱚ ᱦᱮᱡ ᱟᱠᱟᱱᱟ᱾ ᱛᱤᱱᱟᱹᱜ ᱱᱟᱯᱟᱭ ᱯᱟᱠᱟ ᱫᱚᱞᱟᱱ ᱨᱮ ᱥᱩᱠ ᱨᱮ ᱢᱤᱱᱟᱹᱧᱟ, ᱱᱚᱣᱟ ᱧᱮᱞᱛᱮ ᱩᱱᱠᱩ ᱫᱚᱠᱚ ᱡᱚᱞᱚᱱᱚᱜ ᱠᱟᱱᱟ᱾ क्या बोल रहे थे? अरे कुछ नहीं, हम लोगों का समाज वो क्या वगैरह वगैरह बोल रहे थे। ᱵᱤᱴᱤ ᱮᱸᱜᱟᱛ, ᱚᱱᱠᱟ ᱫᱚ ᱦᱤᱰᱤᱨ ᱦᱤᱰᱤᱨ ᱢᱮᱫ ᱫᱟᱜ ᱫᱚ ᱟᱞᱚᱢ ᱡᱚᱨᱚᱭᱟ ᱵᱤᱴᱤ ᱮᱸᱜᱟᱛ᱾ ᱛᱚᱵᱮ ᱜᱟᱛᱮ ᱠᱚ, ᱢᱟ ᱮᱱᱠᱷᱟᱱ SKL Flix download ᱠᱟᱛᱮ ᱢᱩᱵᱷᱤ ᱮᱱᱡᱚᱭ ᱛᱟᱵᱚᱱ ᱯᱮ᱾